ᱢᱟ ᱟᱯᱮ ᱥᱟᱱᱟᱢ ᱠᱚ ᱡᱚᱦᱟᱨ᱾ ᱤᱧ ᱪᱷᱳᱴᱩ ᱞᱟᱞ ᱜᱚᱢᱠᱮ ᱟᱨ ᱟᱯᱮ ᱯᱮ ᱧᱮᱞᱟ ᱪᱷᱳᱴᱩ ᱞᱟᱞ ᱜᱚᱢᱠᱮ ᱤᱭᱩᱴᱤᱭᱩᱵ ᱪᱮᱱᱮᱞ᱾ ᱛᱮᱦᱮᱧ ᱫᱚᱵᱚ ᱪᱮᱫᱟ ᱡᱮ ᱥᱟᱱᱛᱟᱞᱤ ᱵᱟᱨ ᱚᱠᱠᱷᱚᱨ ᱛᱮ ᱟᱹᱲᱟᱹ ᱠᱚᱵᱚ ᱵᱮᱱᱟᱣᱟ, ᱢᱮᱱᱫᱚ ᱵᱟᱨᱭᱟ ᱚᱠᱠᱷᱚᱨ ᱡᱳᱜᱽ ᱠᱟᱛᱮ ᱥᱚᱵᱫᱚ ᱵᱚ ᱵᱮᱱᱟᱣᱟ ᱛᱮᱦᱮᱧᱟᱜ ᱠᱞᱟᱥ ᱨᱮ, ᱴᱷᱤᱠ ᱜᱮᱭᱟ? ᱛᱚ ᱢᱟ ᱟᱯᱮ ᱱᱚᱣᱟ ᱠᱞᱟᱥ ᱨᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱡᱚᱯᱲᱟᱣ ᱨᱮ, ᱴᱷᱤᱠ ᱜᱮᱭᱟ? ᱫᱮᱞᱟ ᱛᱟᱦᱞᱮ ᱯᱟᱲᱦᱟᱣ ᱧᱚᱜ ᱯᱮ᱾ ᱛᱚ ᱚ ᱟᱨ ᱛᱚ ᱠᱟᱱᱟ, ᱡᱟᱦᱟᱸ ᱫᱚ ᱚᱛ, ᱚᱛ ᱢᱟᱱᱮ ᱡᱟᱦᱟᱸ ᱫᱚ ᱫᱷᱟᱹᱨᱛᱤ ᱵᱚ ᱢᱮᱛᱟᱜ ᱠᱟᱱᱟ, ᱯᱨᱤᱛᱷᱤᱵᱤ᱾ ᱚᱱᱟ ᱫᱚ ᱚ ᱟᱨ ᱚᱜ, ᱱᱚᱣᱟ ᱫᱚ ᱚᱜ ᱠᱟᱱᱟ, ᱡᱟᱦᱟᱸ ᱫᱚ ᱵᱩᱢᱤᱭᱟᱵᱚᱱ ᱚᱜ, ᱚᱱᱟ ᱫᱚ ᱚᱝ ᱠᱟᱱᱟ, ᱚ ᱟᱨ ᱚᱝ, ᱚᱱᱟ ᱫᱚ ᱚᱝ ᱢᱟᱱᱮ ᱡᱟᱦᱟᱸ ᱵᱚᱱ ᱯᱷᱩᱭᱟ, ᱚᱱᱠᱟ ᱵᱚᱱ ᱚᱝᱟ ᱡᱟᱦᱟᱸ, ᱚᱱᱟ ᱯᱷᱩ ᱫᱚ, ᱴᱷᱤᱠ ᱜᱮᱭᱟ᱾ ᱱᱚᱣᱟ ᱫᱚ ᱚᱞ ᱠᱟᱱᱟ, ᱡᱟᱦᱟᱸ ᱫᱚ ᱚᱞ ᱵᱤᱞᱟᱵᱚᱱ, ᱡᱮᱭᱥᱮ ᱤᱧ ᱵᱳᱨᱰ ᱨᱤᱧ ᱚᱞ ᱟᱠᱟᱫᱼᱟ, ᱴᱷᱤᱠ ᱚᱱᱟ ᱚᱞ, ᱴᱷᱤᱠ ᱜᱮᱭᱟ, ᱚᱞ᱾ ᱟᱫᱚ ᱚ ᱟᱨ ᱟᱠ, ᱟᱠ ᱢᱮᱱᱫᱚ ᱟᱠ᱾ ᱟᱨ ᱱᱚᱣᱟ ᱫᱚ ᱚᱡᱽ, ᱚ ᱟᱨ ᱡᱚ, ᱚ ᱟᱨ ᱡᱚ, ᱱᱚᱣᱟ ᱫᱚ ᱚᱡᱽ, ᱢᱟᱱᱮ ᱟᱹᱲᱤ, ᱴᱷᱤᱠ ᱜᱮᱭᱟ, ᱟᱹᱲᱤᱭᱮᱫᱟᱭ, ᱚᱡᱽ᱾ ᱟᱪᱪᱷᱟ, ᱱᱚᱣᱟ ᱦᱚᱸ ᱚᱡᱽ᱾ ᱱᱤᱭᱟᱹ ᱫᱚ ᱟᱣ, ᱟᱣ, ᱢᱟᱱᱮ ᱟᱣ ᱫᱚ ᱪᱮᱫ ᱞᱮᱠᱟ? ᱡᱚᱠᱷᱚᱱ ᱡᱟᱦᱟᱱᱟᱜ ᱦᱟᱹᱥᱩ ᱢᱮ ᱪᱮᱫ ᱞᱮᱠᱟᱢ ᱟᱣ ᱟᱣᱟ, ᱚᱱᱟ ᱟᱣ, ᱴᱷᱤᱠ ᱜᱮᱭᱟ᱾ ᱚᱱᱟ ᱫᱚ ᱚᱥ, ᱚ ᱟᱨ ᱤᱥ, ᱚᱥ᱾ ᱚᱱᱟ ᱫᱚ ᱚ, ᱡᱚᱠᱷᱚᱱ ᱦᱤᱲᱤᱧ ᱞᱮᱠᱷᱟᱡ ᱡᱟᱦᱟᱱᱟᱜ ᱫᱤᱥᱟᱹ ᱫᱟᱨᱟᱢ ᱞᱮᱠᱷᱟᱱ ᱚᱱᱟᱭ ᱢᱮᱱᱫᱟ ᱚ, ᱴᱷᱤᱠ ᱜᱮᱭᱟ, ᱚ᱾ ᱟᱨ ᱚᱱᱟ ᱫᱚ ᱤᱦᱚ ᱠᱟᱱᱟ, ᱴᱷᱤᱠ ᱜᱮᱭᱟ᱾ ᱚᱱᱟ ᱫᱚ ᱚᱧ, ᱚᱧ, ᱚ ᱟᱨ ᱤᱧ ᱢᱮᱥᱟ ᱠᱟᱛᱮ ᱚᱧ ᱦᱩᱭ ᱠᱟᱱᱟ᱾ ᱚᱱᱟ ᱫᱚ ᱚ ᱟᱨ ᱤᱧ, ᱚᱧ, ᱚᱧ ᱢᱟᱱᱮ ᱡᱟᱦᱟᱸ ᱚᱱᱟ ᱵᱚ ᱪᱮᱫ ᱩᱧᱟ ᱡᱟᱦᱟᱸ, ᱟᱫᱚ ᱚᱨ, ᱚ ᱟᱨ ᱨᱚ, ᱚᱨ᱾ ᱟᱫᱚ ᱚ ᱟᱨ ᱤᱨ, ᱚᱱᱟ ᱫᱚ ᱚᱨ ᱦᱩᱭᱱᱟ᱾ ᱚᱨ ᱢᱟᱱᱮ ᱡᱟᱦᱟᱸ ᱵᱚᱱ ᱚᱨᱟ, ᱱᱚᱝᱠᱟ ᱵᱚᱱ ᱚᱨᱟ, ᱴᱟᱱᱟ, ᱴᱷᱤᱠ ᱜᱮᱭᱟ᱾ ᱚᱱᱟ ᱫᱚ ᱚᱡᱽ ᱠᱟᱱᱟ, ᱚᱡᱽ᱾ ᱢᱤᱫᱴᱮᱱ ᱚᱡᱽ ᱮᱫᱟᱭ, ᱴᱷᱤᱠ ᱜᱮᱭᱟ, ᱦᱟᱱᱟ ᱱᱚᱣᱟᱭ ᱚᱡᱽ ᱵᱟᱲᱟᱭᱮᱫᱟ, ᱚᱱᱮ ᱚᱱᱟ ᱠᱟᱛᱷᱟ ᱚᱡᱽ᱾ ᱟᱫᱚ ᱚ ᱫᱚ ᱠᱟᱱᱟ, ᱚ ᱟᱨ ᱩ ᱫᱚ ᱢᱮᱥᱟ ᱠᱟᱛᱮ ᱚ ᱫᱚ ᱦᱩᱭ ᱠᱟᱱᱟ᱾ ᱟᱫᱚ ᱚᱲ ᱠᱟᱱᱟ, ᱚ ᱲᱚ, ᱚᱲ᱾ ᱟᱫᱚ ᱚᱭ ᱠᱟᱱᱟ, ᱚ ᱭᱚ᱾ ᱤᱱᱟᱹ ᱛᱟᱭᱚᱢ ᱟᱫᱚ ᱟ, ᱚ ᱠᱟᱱᱟ, ᱟᱵ᱾ ᱤᱱᱟᱹ ᱛᱟᱭᱚᱢ ᱟᱰ, ᱟ ᱟᱨ ᱰᱚ᱾ ᱟᱫᱚ ᱚᱱ ᱠᱟᱱᱟ, ᱚᱱ, ᱚ ᱟᱨ ᱮᱱ ᱠᱟᱱᱟ, ᱱᱚᱣᱟ ᱫᱚ ᱚᱱ᱾ ᱟᱫᱚ ᱚ ᱟᱲ, ᱟᱲ᱾ ᱟᱫᱚ ᱚ ᱟᱨ ᱴᱚ, ᱚᱴ᱾ ᱟᱫᱚ ᱚ ᱟᱨ ᱵᱚ, ᱚᱵ᱾ ᱟᱫᱚ ᱚ ᱟᱨ ᱟᱣ, ᱟᱫᱚ ᱟᱣ, ᱟᱫᱚ ᱟᱣ ᱦᱩᱭᱱᱟ᱾ ᱟᱫᱚ ᱚ ᱟᱨ ᱤᱦᱚ, ᱟᱫᱚ ᱚᱦ᱾ ᱚᱱᱟ ᱫᱚ ᱪᱮᱫ? ᱚᱦ᱾ ᱤᱱᱟᱹ ᱛᱟᱭᱚᱢ ᱚ, ᱛᱚ ᱟᱨ ᱚ, ᱛᱚ᱾ ᱚᱱᱟ ᱫᱚ ᱜᱚ ᱟᱨ ᱚ, ᱜᱚ᱾ ᱟᱫᱚ ᱞᱚ ᱟᱨ ᱚ, ᱞᱚ᱾ ᱤᱱᱟᱹ ᱛᱟᱭᱚᱢ ᱠᱟ, ᱠᱟ ᱟᱨ ᱟ, ᱠᱟ᱾ ᱤᱱᱟᱹ ᱫᱚ ᱡᱚ ᱟᱨ ᱚ, ᱡᱚ᱾ ᱢᱚ ᱟᱨ ᱚ, ᱢᱚ᱾ ᱟᱫᱚ ᱟᱣ ᱠᱟᱱᱟ᱾ ᱟᱫᱚ ᱪᱮᱫ? ᱟᱣ᱾ ᱚᱱᱟ ᱫᱚ ᱤᱥ ᱟᱨ ᱚ, ᱥᱚ, ᱦᱚ ᱟᱨ ᱦᱚ, ᱦᱚ ᱟᱨ ᱚ, ᱦᱚ, ᱧᱚ ᱟᱨ ᱭᱚ, ᱧᱚ᱾ ᱟᱫᱚ ᱤᱨ ᱟᱨ ᱚ, ᱨᱚ᱾ ᱴᱷᱤᱠ ᱜᱮᱭᱟ, ᱤᱨ ᱟᱨ ᱨᱚ, ᱢᱮᱱᱫᱚ ᱨᱚ ᱟᱨ ᱚ, ᱨᱚ᱾ ᱚᱱᱟ ᱫᱚ ᱪᱚ, ᱩᱪ ᱟᱨ ᱚ, ᱪᱚ᱾ ᱴᱷᱤᱠ ᱜᱮᱭᱟ, ᱤᱱᱟᱹ ᱛᱟᱭᱚᱢ ᱫᱚ, ᱫᱚ, ᱩᱫ ᱟᱨ ᱚ, ᱫᱚ, ᱭᱚ ᱟᱨ ᱭᱚ, ᱭᱚ, ᱯᱚ ᱟᱨ ᱚ, ᱯᱚ, ᱵᱚ, ᱚ, ᱵᱚ, ᱚᱱᱟ ᱫᱚ ᱱᱚ, ᱚ, ᱱᱚ, ᱲᱚ, ᱲᱚ, ᱟᱫᱚ ᱚᱴ ᱟᱨ ᱚ, ᱴᱚ, ᱟᱫᱚ ᱚᱣᱟ, ᱟᱫᱚ ᱟᱣ ᱟᱨ ᱟ, ᱟᱣᱟ, ᱟᱫᱚ ᱤᱭᱟᱹ, ᱚᱱᱟ ᱫᱚ ᱤ᱾ ᱤᱱᱟᱹ ᱛᱟᱭᱚᱢ ᱟᱛ, ᱟ, ᱟᱨ ᱚᱱᱟ ᱫᱚ ᱛᱚ ᱠᱟᱱᱟ, ᱟᱛ᱾ ᱟᱫᱚ ᱟ ᱟᱨ ᱜ, ᱟᱜ᱾ ᱟᱫᱚ ᱟ ᱟᱨ ᱝ, ᱟᱝ᱾ ᱟᱫᱚ ᱟᱝ, ᱟᱝ᱾ ᱟᱫᱚ ᱟᱞ ᱠᱟᱱᱟ, ᱟ, ᱞᱚ, ᱟᱫᱚ ᱟᱞ᱾ ᱟᱫᱚ ᱟ, ᱟ ᱟᱨ ᱠᱚ, ᱟ, ᱢᱚ, ᱟᱢ᱾ ᱟ ᱟᱨ ᱟᱣ, ᱟᱣ᱾ ᱟ ᱟᱨ ᱤᱥ, ᱟᱥ᱾ ᱟᱫᱚ ᱟ, ᱦᱚ, ᱟᱦ᱾ ᱟ, ᱟᱧᱟ, ᱟᱧ, ᱟᱨᱚ, ᱟᱨ, ᱟ ᱟᱨ ᱪᱚ, ᱟᱪ, ᱟ ᱟᱨ ᱫᱚ, ᱟᱫ, ᱟᱲᱚ, ᱟ ᱟᱨ ᱩᱭ ᱠᱟᱱᱟ ᱱᱚᱣᱟ ᱫᱚ᱾ ᱟᱫᱚ ᱩᱲ ᱠᱟᱱᱟ᱾ ᱫᱟ ᱟᱲ, ᱟᱫᱚ ᱟᱭᱚ, ᱟᱭ, ᱟ ᱟᱨ ᱯᱚ, ᱟᱯ, ᱱᱚᱣᱟ ᱫᱚ ᱟ ᱟᱨ ᱯᱚ, ᱟᱯ, ᱫᱟ ᱟ ᱟᱨ ᱱᱟ, ᱟᱱ, ᱟ ᱦᱟᱲᱟ, ᱟᱲ, ᱟ ᱟᱨ ᱴᱚ, ᱟᱴ, ᱟ ᱟᱵᱚ, ᱟᱵ, ᱟ ᱟᱣ, ᱟᱣ, ᱟ ᱚᱦᱚ, ᱚᱦ᱾ ᱟᱫᱚ ᱪᱮᱫ? ᱟᱦ᱾ ᱟᱫᱚ ᱛᱚ, ᱚᱛ ᱟᱨ ᱟᱛᱟ, ᱜᱟ ᱟᱨ ᱟᱜᱟ, ᱟᱫᱚ ᱚᱝ, ᱱᱚᱣᱟ ᱫᱚ ᱟᱞᱞᱟ, ᱞᱚ ᱟᱨ ᱟᱞᱞᱟ, ᱴᱷᱤᱠ ᱜᱮᱭᱟ᱾ ᱤᱱᱟᱹ ᱛᱟᱭᱚᱢ ᱠᱚ ᱟᱨ ᱟᱠᱟ, ᱚᱱᱟ ᱫᱚ ᱠᱟ ᱠᱟᱱᱟ᱾ ᱡᱚ ᱟᱨ ᱟᱡᱟ, ᱢᱚ ᱟᱨ ᱟ, ᱢᱟ, ᱟᱫᱚ ᱟᱣ ᱠᱟᱱᱟ᱾ ᱟᱫᱚ ᱟᱣ ᱠᱟᱱᱟ᱾ ᱤᱱᱟᱹ ᱛᱟᱭᱚᱢ ᱥᱚ, ᱟ, ᱟᱫᱚ ᱥᱟ, ᱦᱚ, ᱟ, ᱦᱟ, ᱧᱚ, ᱟ, ᱧᱟ, ᱤᱨ, ᱨᱚ, ᱟ, ᱨᱟ, ᱪᱚ, ᱟ, ᱪᱟ, ᱫᱚ, ᱟ, ᱫᱟ, ᱲᱚ, ᱟ, ᱲᱟ, ᱭᱚ, ᱟ, ᱭᱟ, ᱯᱚ, ᱟ, ᱯᱟ, ᱰᱚ, ᱟ, ᱰᱟ, ᱱᱚ, ᱟ, ᱱᱟ, ᱟᱹᱲ, ᱟᱲᱟ, ᱴᱚ, ᱟ, ᱴᱟ, ᱵᱚ, ᱟ, ᱵᱟ, ᱤ, ᱚ, ᱛᱚ, ᱤᱛ, ᱤ, ᱜᱚ, ᱤᱜ, ᱤ, ᱞᱚ, ᱤᱞ, ᱤ, ᱠᱚ, ᱤᱠ, ᱤ, ᱡᱚ, ᱤᱡ, ᱤᱧ, ᱢᱚ, ᱤᱧ, ᱤ, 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 ᱥᱚ, ᱤᱥ, ᱤ, ᱦᱚ, ᱤᱦ, ᱤ, ᱨᱚ, ᱤᱨ, ᱤ, ᱩᱪ, ᱤ, ᱩᱪ, ᱤᱪ ᱠᱟᱱᱟ, ᱱᱚᱣᱟ ᱫᱚ ᱤᱪ᱾ ᱤ ᱫᱚ, ᱤᱫ, ᱤ ᱲᱚ, ᱤᱲ, ᱤ ᱭᱚ, ᱤᱭᱚ, ᱤ ᱯᱚ, ᱤᱯ, ᱤ ᱰᱚ, ᱤᱰ, ᱤ ᱮᱱ, ᱤᱱ, ᱤ ᱮᱲᱚ, ᱤᱲ, ᱤ ᱴᱚ, ᱤᱴ, ᱤ ᱟᱵᱚ, ᱤᱵ, ᱤ ᱟᱣ, ᱤᱭᱟᱹ, ᱤ ᱭᱟᱣ, ᱤ ᱦᱟ, ᱤᱦ, ᱛᱚ, ᱤ, ᱛᱤ, ᱜᱚ, ᱤ, ᱜᱤ, ᱞᱚ, ᱤ, ᱞᱤ, ᱠᱚ, ᱤ, ᱠᱤ, ᱡᱤ, ᱤ, ᱡᱤ, ᱡᱚ, ᱤ, ᱡᱤ᱾ ᱤᱱᱟᱹ ᱛᱟᱭᱚᱢ ᱢᱤ, ᱤ, ᱢᱤ, ᱚᱱᱟ ᱫᱚ ᱟᱣ ᱠᱟᱱᱟ᱾ ᱚᱱᱟ ᱫᱚ ᱟᱣ᱾ ᱤᱥ, ᱤᱥᱤ, ᱦᱚ, ᱤ, ᱦᱤ, ᱧ, ᱤ, ᱧᱤ, ᱨᱚ, ᱤ, ᱨᱤ, ᱪᱚ, ᱤ, ᱪᱤ, ᱫᱚ, ᱤ, ᱫᱤ, ᱤ ᱟᱲᱟ, ᱤᱲ, ᱭᱚ, ᱤ, ᱯᱚ, ᱤ, ᱯᱤ, ᱰᱚ, ᱤ, ᱰᱤ, ᱱᱚ, ᱤ, ᱱᱤ, ᱲᱚ, ᱤ, ᱲᱤ, ᱴᱚ, ᱤ, ᱴᱤ, ᱰᱚ, ᱤ, ᱰᱤ, ᱤ ᱠᱟᱱᱟ᱾ ᱟᱣ, ᱟᱭ, ᱟᱣᱤ, ᱟᱣᱤ, ᱟᱫᱚ ᱚ, ᱚ, ᱟᱫᱚ ᱚ, ᱛᱚ, ᱩ, ᱟᱨ ᱛᱚ, ᱩᱛ, ᱩ, ᱚ, ᱜᱚ, ᱩ, ᱩᱧ, ᱩ, ᱧ, ᱚᱝ, ᱩᱝ, ᱩᱝ, ᱩᱞ, ᱚᱞᱚ, ᱩᱞ, ᱩ, ᱠᱚ, ᱩᱠ, ᱩ, ᱡᱚ, ᱩᱡ, ᱩ, ᱚᱢ, ᱩ, ᱚᱢ, ᱩᱢ, ᱩᱢ, ᱩ, ᱟᱣ, ᱩ, ᱟᱣ, ᱩ, ᱟᱣ, ᱩ, ᱥᱚ, ᱦᱚ, ᱩᱥ, ᱩᱲᱚ, ᱩᱲ, ᱩᱧ, ᱚ, ᱩ, ᱧᱚ, ᱩᱧ, ᱩ, ᱨᱚ, ᱩᱨ, ᱩ, ᱪᱚ, ᱩᱪ, ᱩᱫ, ᱩ ᱫ ᱩᱫ, ᱩ ᱱ ᱩᱱ, ᱩ ᱲ ᱩᱲ, ᱩ ᱯ ᱩᱯ, ᱩ ᱰ ᱩᱰ, ᱩ ᱱ ᱩᱱ, ᱩ ᱲ ᱩᱲ, ᱩ ᱴ ᱩᱴ, ᱩ ᱵ ᱩᱵ, ᱩ ᱲ ᱩᱲ᱾ ᱚᱱᱟ ᱫᱚ ᱩ ᱦ, ᱩ ᱦ, ᱩ ᱦ᱾ ᱜᱚ ᱩ ᱜᱩ, ᱚᱝ, ᱞᱚ ᱩ ᱞᱩ, ᱠᱚ ᱩ ᱠᱩ, ᱡᱚ ᱩ ᱡᱩ, ᱢᱚ ᱩ ᱢᱩ, ᱣ, ᱥ ᱩ ᱥᱩ, ᱢᱟᱱᱮ ᱥᱚ ᱩ ᱥᱩ, ᱦᱚ ᱩ ᱦᱩ, ᱧᱩ ᱩ ᱧᱩ, ᱨᱚ ᱩ ᱨᱩ, ᱪᱚ ᱩ ᱪᱩ, ᱫᱚ ᱩ ᱫᱩ, ᱲᱚ ᱩ ᱲᱩ, ᱭᱚ ᱩ ᱭᱩ, ᱯᱚ ᱩ ᱯᱩ, ᱰᱚ ᱩ ᱰᱩ, ᱱᱚ ᱩ ᱱᱩ, ᱲᱚ ᱩ ޅᱩ, ᱴᱚ ᱩ ᱴᱩ, ᱵᱚ ᱩ ᱵᱩ᱾ ᱩᱦ, ᱟᱫᱚ ᱩᱦ, ᱚᱱᱟ ᱫᱚ ᱮ ᱛᱚ ᱮᱛ, ᱮ ᱜᱚ ᱮᱜ, ᱮ ᱚᱝ ᱮᱝ, ᱮ ᱞᱚ ᱮᱞ, ᱮ ᱮᱢ ᱮᱢ, ᱮ ᱯᱚ ᱮᱯ, ᱮ ᱫᱚ ᱮᱫ, ᱮ ᱲᱚ ᱮᱲ, ᱮ ᱭᱚ ᱮᱭ, ᱯᱚ ᱮ ᱯᱮ, ᱮ ᱰᱚ ᱮᱰ, ᱮ ᱮᱱ ᱮᱱ, ᱮ ᱭᱚ ᱮᱭ, ᱯᱚ ᱮ ᱯᱮ, ᱮ ᱰᱮ, ᱮ ᱰᱚ ᱮᱰ, ᱮ ᱮᱱ ᱮᱱ, ᱮ ᱲ ᱮᱲ, ᱮᱴ, ᱮ ᱴᱚ ᱮᱴ, ᱮ ᱵᱚ ᱮᱵ, ᱮ ᱣ ᱮᱣ, ᱟᱫᱚ ᱟᱣ ᱠᱟᱱᱟ, ᱟᱫᱚ ᱟᱣ ᱠᱟᱱᱟ, ᱮᱣ, ᱮ, ᱦ, ᱚᱱᱟ ᱫᱚ ᱮᱦ, ᱮᱦ, ᱚᱱᱟ ᱫᱚ ᱛᱚ ᱮ ᱛᱮ, ᱜᱚ ᱮ ᱜᱮ, ᱧᱟ, ᱞᱚ ᱮ ᱞᱮ, ᱠᱚ ᱮ ᱠᱮ, ᱡᱚ ᱮ ᱡᱮ, ᱢᱚ ᱮ ᱢᱮ, ᱟᱣ, ᱥᱚ ᱮ ᱥᱮ, ᱥᱚ ᱤ ᱥᱤ, ᱦᱚ ᱮ ᱦᱮ, ᱧᱚ ᱮ ᱧᱮ, ᱨᱚ ᱮ ᱨᱮ, ᱪᱚ ᱮ ᱪᱮ, ᱫᱚ ᱮ ᱫᱮ, ᱲᱚ ᱮ ᱲᱮ, ᱭᱚ ᱮ ᱭᱮ, ᱯᱚ ᱮ ᱯᱮ, ᱰᱚ, ᱚᱱᱟ ᱫᱚ ᱰᱮ ᱠᱟᱱᱟ᱾ ᱰᱚ ᱮ ᱰᱮ, ᱱᱚ ᱮ ᱱᱮ, ᱲᱚ ᱮ ᱲᱮ, ᱳᱫ, ᱳ ᱟᱨ ᱛᱚ ᱳᱫ ᱠᱟᱱᱟ᱾ ᱚᱱᱟ ᱫᱚ ᱳᱜ, ᱳ ᱜᱚ ᱳᱜ, ᱳ ᱞᱚ ᱳᱞ, ᱳ ᱯᱚ ᱳᱯ, ᱳ ᱡᱚ ᱳᱡ, ᱳ ᱟᱣ ᱳ ᱟᱣ, ᱳᱭ ᱳ ᱭᱚ ᱳᱭ, ᱳ ᱥᱚ ᱳᱥ, ᱳ ᱦᱚ ᱳᱦ, ᱳ, ᱟᱫᱚ ᱳ, ᱟᱫᱚ ᱳ, ᱳ ᱧᱚ ᱳᱧ, ᱳ ᱨᱚ ᱳᱨ, ᱳ ᱪᱚ ᱳᱪ, ᱳ ᱫᱚ ᱳᱫ, ᱳ ᱫᱚ ᱳ, ᱳ ᱲᱚ, ᱳ ᱭᱚ, ᱳ ᱭᱚ, ᱭᱚ᱾ ᱟᱫᱚ ᱳ ᱠᱟᱱᱟ, ᱳ ᱯᱚ ᱳᱯ, ᱳ ᱰᱚ ᱳᱰ, ᱳᱱ ᱠᱟᱱᱟ, ᱳ ᱮᱱ ᱳᱱ, ᱳ ᱲᱚ ᱳᱲ, ᱳ ᱴᱚ ᱳᱴ, ᱳ ᱟᱨ ᱳ, ᱳ᱾ ᱱᱚᱣᱟ ᱠᱚ ᱦᱩᱭᱩᱜ ᱠᱟᱱᱟ ᱡᱮ ᱥᱟᱱᱛᱟᱞᱤ ᱛᱮ ᱵᱟᱨ ᱚᱠᱠᱷᱚᱨ ᱟᱹᱲᱟᱹ ᱠᱚ, ᱴᱷᱤᱠ ᱜᱮᱭᱟ᱾ ᱛᱚ ᱱᱚᱝᱠᱟ ᱟᱨᱚ ᱵᱚ ᱯᱨᱮᱠᱴᱤᱥᱟ ᱫᱤᱱᱟᱹᱢ ᱜᱮ, ᱫᱤᱱ ᱫᱤᱱ ᱛᱮ ᱟᱨᱚ ᱟᱵᱚ ᱯᱨᱮᱠᱴᱤᱥ ᱟᱠᱟᱫ ᱵᱚ ᱛᱟᱦᱮᱱᱟ ᱠᱤᱪᱷᱩ ᱫᱤᱱ, ᱦᱳᱭ᱾ ᱛᱚ ᱴᱷᱤᱠ ᱜᱮᱭᱟ, ᱢᱟ ᱛᱮᱦᱮᱧᱟᱜ ᱠᱞᱟᱥ ᱫᱚ ᱱᱚᱰᱮ ᱜᱮ ᱵᱚ ᱡᱤᱨᱟᱹᱣ ᱮᱫᱟ᱾ ᱥᱟᱱᱟᱢ ᱠᱚ ᱡᱚᱦᱟᱨ᱾